ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱡᱩᱢᱤᱫᱚᱜ ᱯᱮ, ᱡᱩᱢᱤᱫᱚᱜ ᱯᱮ᱾ ᱡᱩᱢᱤᱫᱚᱜ ᱯᱮ, ᱡᱩᱢᱤᱫᱚᱜ ᱯᱮ᱾ ᱢᱟᱹᱡᱷᱤ ᱯᱟᱨᱜᱟᱱᱟ ᱡᱩᱢᱤᱫᱚᱜ ᱯᱮ, ᱡᱩᱢᱤᱫᱚᱜ ᱯᱮ᱾ ᱡᱩᱢᱤᱫᱚᱜ ᱯᱮ, ᱡᱩᱢᱤᱫᱚᱜ ᱯᱮ᱾ ᱟᱵᱚᱣᱟᱜ ᱫᱤᱥᱚᱢ, ᱟᱵᱚᱣᱟᱜ ᱨᱟᱡᱽ᱾ ᱟᱵᱚᱣᱟᱜ ᱨᱟᱡᱽ, ᱟᱵᱚᱣᱟᱜ ᱨᱟᱡᱽ᱾ ᱟᱵᱚᱣᱟᱜ ᱫᱤᱥᱚᱢ, ᱟᱵᱚᱣᱟᱜ ᱨᱟᱡᱽ᱾ ᱟᱵᱚᱣᱟᱜ ᱨᱟᱡᱽ, ᱟᱵᱚᱣᱟᱜ ᱨᱟᱡᱽ᱾ ᱟᱵᱚᱣᱟᱜ ᱫᱤᱥᱚᱢ, ᱟᱵᱚᱣᱟᱜ ᱨᱟᱡᱽ᱾ ᱟᱵᱚᱣᱟᱜ ᱨᱟᱡᱽ, ᱟᱵᱚᱣᱟᱜ ᱨᱟᱡᱽ᱾ ᱥᱟᱱᱟᱢ ᱠᱚᱜᱮ ᱵᱚᱱ ᱟᱸᱡᱚᱢ ᱟᱠᱟᱫᱟ ᱥᱤᱨᱤᱯᱩᱨ ᱟᱛᱳ ᱨᱮᱭᱟᱜ ᱠᱟᱛᱷᱟ᱾ ᱳᱰᱤᱥᱟ ᱯᱚᱱᱚᱛ ᱩᱫᱽᱲᱟᱹ ᱵᱞᱚᱠ ᱨᱮᱭᱟᱜ ᱥᱤᱨᱤᱯᱩᱨ ᱟᱛᱳ᱾ ᱢᱤᱫ ᱪᱟᱸᱫᱚ ᱢᱟᱲᱟᱝ ᱜᱮ ᱥᱤᱨᱤᱯᱩᱨ ᱟᱛᱳ ᱨᱮᱭᱟᱜ ᱡᱟᱦᱮᱨ ᱠᱚ ᱨᱟᱹᱯᱩᱫ ᱟᱠᱟᱫᱟ ᱚᱸᱰᱮᱱ ᱦᱤᱥᱟᱹᱞᱤᱭᱟᱹ ᱫᱤᱠᱩ ᱦᱚᱯᱚᱱ ᱠᱚ᱾ ᱯᱷᱩᱴᱵᱚᱞ ᱰᱟᱹᱦᱤ ᱵᱮᱱᱟᱣ ᱞᱟᱹᱜᱤᱫ ᱡᱟᱦᱮᱨ ᱨᱮᱱ ᱵᱚᱸᱜᱟ ᱵᱩᱨᱩ ᱠᱚ ᱞᱮᱵᱫᱟ ᱜᱤᱰᱤ ᱟᱠᱟᱫ ᱠᱚᱣᱟ᱾ ᱱᱚᱣᱟ ᱠᱷᱚᱵᱚᱨ ᱫᱚ ᱩᱪᱷᱟᱹᱱ ᱞᱮᱱᱟ ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱯᱟᱨᱚᱢᱮᱱ 10 ᱡᱩᱱ ᱦᱤᱞᱳᱜ᱾ ᱚᱱᱟ ᱠᱷᱚᱵᱚᱨ ᱟᱸᱡᱚᱢ ᱠᱟᱛᱮ ᱛᱷᱤᱨ ᱛᱷᱟᱨ ᱵᱟᱝ ᱠᱚ ᱛᱟᱦᱮᱸ ᱫᱟᱲᱮᱭᱟᱫᱟ ᱚᱱᱟ ᱥᱩᱨ ᱥᱩᱯᱩᱨ ᱟᱨ ᱵᱟᱝ ᱫᱤᱥᱚᱢ ᱡᱟᱠᱟᱛ ᱥᱟᱱᱛᱟᱲ ᱦᱚᱲ ᱦᱚᱯᱚᱱ ᱠᱚ᱾ ᱥᱤᱨᱤᱯᱩᱨ ᱟᱛᱳ ᱡᱟᱦᱮᱨ ᱨᱩᱠᱷᱤᱭᱟᱹᱣ ᱵᱟᱧᱪᱟᱣ ᱞᱟᱹᱜᱤᱫ ᱛᱮ ᱳᱰᱤᱥᱟ ᱯᱚᱱᱚᱛ ᱨᱮᱱ ᱵᱟᱝ ᱨᱮᱦᱚᱸ 100 ᱠᱷᱚᱱᱟᱜ ᱦᱚᱸ ᱰᱷᱮᱨ ᱟᱛᱳ ᱢᱟᱹᱡᱷᱤ, ᱢᱟᱹᱡᱷᱤ ᱦᱚᱯᱚᱱ ᱠᱚ ᱫᱚᱢᱮᱞ ᱫᱚᱢᱮᱞ ᱡᱟᱣᱨᱟ ᱠᱟᱛᱮ ᱚᱠᱟ ᱞᱮᱠᱟᱛᱮ ᱡᱟᱦᱮᱨ ᱵᱟᱧᱪᱟᱣ ᱦᱩᱭᱩᱜᱼᱟ, ᱚᱱᱟ ᱠᱚ ᱜᱟᱞᱢᱟᱨᱟᱣ ᱠᱮᱫᱟ᱾ ᱪᱚᱞᱚ ᱮᱱᱠᱷᱟᱱ ᱢᱚᱭᱩᱨᱵᱷᱚᱸᱡᱽ ᱠᱷᱚᱱ ᱟᱞᱮᱨᱮᱱ ᱠᱷᱚᱵᱚᱨᱤᱭᱟᱹ ᱡᱚᱜᱚᱫᱤᱥ ᱢᱩᱨᱢᱩᱣᱟᱜ ᱨᱤᱯᱳᱨᱴ ᱵᱚᱱ ᱧᱮᱞ ᱞᱮᱜᱮ᱾ ᱡᱚᱦᱟᱨ ᱜᱮ ᱜᱚᱢᱠᱮ᱾ ᱦᱚᱸ᱾ ᱡᱩᱱ 9 ᱨᱮ ᱠᱮᱥ ᱞᱤᱧ ᱮᱢ ᱞᱮᱫ ᱛᱟᱦᱮᱸᱫ᱾ ᱟᱹᱵᱤᱱ ᱫᱚ ᱥᱤᱨᱤᱯᱩᱨ ᱢᱟᱹᱡᱷᱤ ᱵᱟᱵᱟ? ᱥᱤᱨᱤᱯᱩᱨ ᱢᱟᱹᱡᱷᱤ ᱵᱟᱵᱟ᱾ ᱦᱚᱸ, ᱢᱟ ᱞᱟᱹᱭ ᱵᱤᱱ᱾ ᱟᱫᱚ ᱱᱤᱛ ᱦᱟᱹᱨᱤᱡ ᱦᱚᱸ 3-4 ᱪᱟᱸᱫᱚ ᱦᱩᱭᱱᱟ, ᱛᱤᱥ ᱦᱚᱸ ᱯᱩᱞᱤᱥ ᱵᱟᱞᱟ ᱟᱞᱮᱭᱟᱜ ᱪᱮᱫ ᱦᱚᱸ ᱥᱴᱮᱴᱢᱮᱱᱴ ᱵᱟᱠᱚ ᱤᱫᱤ ᱞᱮᱜᱼᱟ᱾ ᱛᱮᱬᱩᱠᱚᱨᱤ ᱡᱟᱦᱮᱨ ᱠᱚᱠᱚ ᱟᱛᱟᱨᱟᱫᱼᱟ, ᱵᱚᱸᱜᱟ ᱵᱩᱨᱩ ᱠᱚᱠᱚ ᱟᱛᱟᱨ ᱞᱚ ᱠᱮᱫ ᱠᱚᱣᱟ᱾ ᱛᱮᱬᱩᱠᱚᱨᱤ ᱵᱷᱟᱨᱚᱛ ᱡᱟᱠᱟᱛ ᱥᱟᱱᱛᱟᱲ ᱱᱤᱛᱚᱜ ᱢᱟ ᱱᱚᱣᱟ ᱨᱮ ᱟᱯᱮ ᱡᱷᱚᱛᱚ ᱦᱚᱲ ᱧᱮᱞᱤᱧ ᱯᱮ, ᱟᱹᱰᱤ ᱫᱟᱭᱟ ᱜᱮ ᱡᱚᱦᱟᱨ ᱜᱮ, ᱟᱯᱮ ᱵᱷᱟᱨᱚᱛ ᱜᱚᱲᱚ ᱥᱚᱯᱚᱦᱚᱫ ᱠᱟᱹᱴᱤᱡ ᱜᱚᱲᱚᱣᱟᱹᱧ ᱯᱮ᱾ ᱟᱪᱪᱷᱟ, ᱠᱮᱥ ᱦᱚᱸ ᱵᱟᱠᱚ ᱦᱟᱛᱟᱣ ᱞᱮᱫ ᱛᱟᱹᱵᱤᱱᱟ? ᱠᱮᱥ ᱦᱚᱸ ᱵᱟᱠᱚ ᱦᱟᱛᱟᱣ ᱞᱮᱫᱼᱟ᱾ ᱱᱤᱛ ᱦᱟᱹᱨᱤᱡ ᱦᱚᱸ ᱤᱱᱠᱟᱹᱨᱤ ᱠᱚ ᱢᱮᱱᱟ, ᱤᱱᱠᱟᱹᱨᱤ ᱞᱮ ᱥᱮᱱᱚᱜᱼᱟ, ᱤᱱᱠᱟᱹᱨᱤ ᱦᱚᱸ ᱚᱠᱚᱭ ᱠᱚᱦᱚᱸ ᱢᱤᱫᱴᱟᱝ ᱚᱯᱷᱤᱥᱚᱨ ᱠᱚᱦᱚᱸ ᱵᱟᱠᱚ ᱦᱮᱡ ᱟᱠᱟᱱᱟ᱾ ᱤᱱᱟᱹ ᱦᱤᱞᱳᱜ ᱠᱷᱚᱱ ᱱᱤᱛ ᱵᱷᱳᱨ ᱡᱟᱦᱮᱨ ᱫᱚ ᱪᱮᱫ ᱦᱚᱸ ᱵᱟᱭ ᱴᱷᱟᱹᱣᱠᱟᱹ ᱟᱠᱟᱱᱟ? ᱱᱤᱛ ᱦᱚᱸ ᱦᱟᱹᱨᱤᱡ ᱦᱚᱸ ᱡᱟᱦᱮᱨ ᱫᱚ ᱪᱮᱫ ᱦᱚᱸ ᱵᱟᱝ ᱴᱷᱟᱹᱣᱠᱟᱹ ᱟᱠᱟᱱᱟ᱾ ᱟᱨᱦᱚᱸ ᱠᱚ ᱢᱮᱱᱮᱫᱼᱟ, ᱪᱮᱫ ᱞᱮᱠᱟ ᱯᱮ ᱮᱴᱮᱫᱮᱜᱼᱟ, ᱟᱨ ᱢᱟᱞᱮ ᱧᱮᱞ ᱯᱮᱭᱟ, ᱟᱨ ᱮᱴᱮᱫ ᱫᱚ ᱵᱟᱞᱮ ᱮᱴᱮᱫ ᱦᱚᱪᱚ ᱟᱯᱮᱭᱟ᱾ ᱟᱹᱞᱤᱧ ᱫᱚ ᱴᱷᱩᱢᱯᱩ ᱢᱩᱨᱢᱩ, ᱢᱟణᱤᱠᱯᱩᱨ ᱢᱟᱹᱡᱷᱤ ᱵᱟᱵᱟ ᱦᱚᱯᱚᱱ᱾ ᱛᱮᱦᱮᱧ ᱥᱤᱨᱯᱩᱨ ᱨᱮ ᱡᱟᱦᱟᱸ ᱞᱮᱠᱟ ᱱᱩᱠᱩ ᱪᱷᱟᱹᱛᱤᱠ ᱠᱚ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱛᱤᱱᱟᱹᱜ ᱵᱮᱵᱟᱹᱲᱤᱡ ᱠᱚ ᱠᱟᱹᱢᱤ ᱟᱠᱟᱫ ᱠᱚ, ᱛᱮᱦᱮᱧ ᱡᱟᱦᱮᱨ ᱜᱟᱲ ᱨᱮ ᱵᱚᱸᱜᱟ ᱵᱩᱨᱩ ᱠᱚ ᱪᱟᱯᱟᱫ ᱜᱤᱰᱤ ᱟᱠᱟᱫ, ᱚᱱᱟ ᱥᱟᱶᱛᱮ ᱡᱟᱦᱮᱨ ᱫᱟᱜ ᱠᱚᱠᱚ ᱵᱷᱤᱸᱫᱟᱹᱲ ᱪᱟᱵᱟ ᱟᱠᱟᱫ, ᱫᱟᱨᱮ ᱠᱚᱠᱚ ᱱᱚᱥᱴᱚ ᱪᱟᱵᱟ ᱟᱠᱟᱫ ᱠᱚ᱾ ᱛᱮᱦᱮᱧ ᱡᱩᱫᱤ ᱫᱚᱨᱠᱟᱨ ᱯᱟᱲᱟᱜᱼᱟ ᱢᱮᱱᱠᱷᱟᱱ ᱛᱮᱦᱮᱧ ᱚᱱᱟ ᱥᱤᱨᱯᱩᱨ ᱡᱟᱦᱮᱨ ᱜᱟᱲ ᱠᱷᱟᱹᱛᱤᱨ ᱛᱮᱦᱮᱧ ᱢᱟᱭᱟᱢ ᱞᱟᱹᱜᱤᱫ ᱦᱚᱴᱚᱜ ᱛᱚᱯᱟᱜ ᱛᱮᱦᱮᱧ ᱵᱟᱝᱠᱷᱟᱱ ᱛᱮᱦᱮᱧ ᱨᱟᱡᱽ ᱨᱟᱥᱛᱟ ᱛᱮᱦᱮᱧ ᱟᱬᱜᱚ ᱛᱮ ᱦᱩᱭᱩᱜᱼᱟ᱾ ᱛᱮᱦᱮᱧ ᱥᱟᱨᱟ ᱱᱚᱣᱟ ᱩᱫᱽᱲᱟᱹ ᱚᱧᱪᱚᱞ ᱥᱟᱶᱛᱮ ᱥᱟᱨᱟ ᱢᱚᱭᱩᱨᱵᱷᱚᱸᱡᱽ ᱥᱟᱶᱛᱮ ᱥᱟᱨᱟ ᱵᱷᱟᱨᱚᱛ ᱵᱚᱨᱥᱚ ᱨᱮ ᱱᱚᱣᱟ ᱟᱣᱟᱡᱽ ᱛᱮᱦᱮᱧ ᱮᱢᱛᱮ ᱦᱩᱭᱩᱜᱼᱟ᱾ ᱛᱮᱦᱮᱧ ᱡᱟᱦᱟᱸ ᱜᱮ ᱵᱷᱟᱨᱚᱛ ᱵᱚᱨᱥᱚ ᱨᱮ ᱛᱮᱦᱮᱧ ᱵᱮᱝᱜᱚᱞ ᱦᱩᱭᱮᱱ, ᱳᱰᱤᱥᱟ ᱦᱩᱭᱮᱱ, ᱛᱮᱦᱮᱧ ᱡᱷᱟᱲᱠᱷᱚᱸᱰ ᱦᱩᱭᱮᱱ, ᱛᱮᱦᱮᱧ ᱟᱥᱟᱢ ᱦᱩᱭᱮᱱ, ᱛᱮᱦᱮᱧ ᱟᱹᱫᱤᱵᱟᱹᱥᱤ ᱠᱚ ᱪᱮᱛᱟᱱ ᱨᱮ ᱡᱟᱦᱟᱸ ᱞᱮᱠᱟ ᱵᱮᱵᱟᱹᱲᱤᱡ ᱱᱟᱦᱟᱪᱟᱨ ᱠᱚ ᱠᱟᱹᱢᱤ ᱠᱟᱱᱟ ᱠᱚ, ᱱᱚᱣᱟ ᱞᱟᱜᱟᱫ ᱫᱚ ᱪᱷᱟᱹᱛᱤᱠ ᱠᱚ ᱥᱟᱞᱟᱜ ᱞᱟᱹᱲᱦᱟᱹᱭ ᱦᱩᱭᱩᱜ ᱜᱮᱭᱟ, ᱱᱩᱠᱩ ᱥᱟᱞᱟᱜ ᱛᱩᱯᱩᱫ ᱦᱩᱭᱩᱜ ᱜᱮᱭᱟ᱾ ᱫᱚᱨᱠᱟᱨ ᱯᱟᱲᱟᱜᱼᱟ ᱢᱮᱱᱠᱷᱟᱱ ᱢᱟᱭᱟᱢ ᱜᱟᱰᱟ ᱞᱤᱸᱜᱤ ᱦᱚᱪᱚᱱ, ᱮᱱᱛᱮ ᱨᱮᱦᱚᱸ ᱦᱚᱠ ᱠᱷᱚᱱ ᱫᱚ ᱵᱟᱵᱚᱱ ᱮᱴᱟᱜᱚᱜᱼᱟ ᱵᱚᱱ᱾ ᱟᱹᱵᱤᱱᱟᱜ ᱩᱯᱨᱩᱢ ᱠᱟᱹᱴᱤᱡ ᱞᱟᱹᱭ ᱵᱤᱱ᱾ ᱟᱹᱞᱤᱧᱟᱜ ᱩᱯᱨᱩᱢ ᱦᱩᱭᱱᱟ ᱯᱟᱱᱰᱩᱨᱟᱢ ᱦᱮᱢᱵᱨᱚᱢ ᱧᱩᱛᱩᱢ ᱛᱟᱹᱞᱤᱧ ᱫᱚ, ᱟᱨ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱢᱚᱭᱩᱨᱵᱷᱚᱸᱡᱽ ᱨᱤᱱᱤᱡ ᱯᱨᱮᱥᱤᱰᱮᱱᱴ ᱜᱚᱢᱠᱮ ᱠᱟᱱᱟᱞᱤᱧ᱾ ᱴᱷᱤᱠ ᱜᱮᱭᱟ ᱜᱚᱢᱠᱮ, ᱱᱚᱣᱟ ᱥᱤᱨᱤᱯᱩᱨ ᱟᱹᱛᱩ ᱨᱮᱭᱟᱜ ᱪᱮᱫ ᱠᱚ ᱜᱷᱚᱴᱚᱱ ᱦᱩᱭ ᱟᱠᱟᱱᱟ, ᱠᱟᱹᱴᱤᱡ ᱚᱠᱟ ᱞᱮᱠᱟ, ᱚᱱᱟ ᱵᱟᱠᱷᱨᱟ ᱛᱮ ᱞᱟᱹᱭ ᱧᱚᱜ ᱢᱮ᱾ ᱱᱚᱣᱟ ᱥᱤᱨᱤᱯᱩᱨ ᱨᱮᱱᱟᱜ ᱜᱷᱚᱴᱚᱱᱟ ᱡᱚ ᱱᱤᱭᱩᱡᱽ ᱥᱟᱱᱛᱟᱲ ᱢᱤᱫᱴᱟᱝ ᱱᱤᱭᱩᱡᱽ ᱢᱮᱱᱟᱜᱼᱟ ᱟᱞᱮᱭᱟᱜ, ᱢᱤᱫᱴᱟᱝ ᱱᱤᱭᱩᱡᱽ ᱥᱟᱱᱛᱟᱲ ᱨᱮ ᱠᱚ ᱟᱲᱟᱜ ᱞᱟᱜ ᱛᱟᱦᱮᱸ ᱡᱚᱜ ᱱᱤᱭᱩᱡᱽ᱾ ᱚᱱᱟ ᱱᱤᱭᱩᱡᱽ ᱧᱮᱞ ᱠᱟᱛᱮᱫ ᱜᱮ ᱟᱹᱞᱤᱧ ᱞᱤᱧ ᱵᱟᱲᱟᱭ ᱫᱟᱲᱮᱭᱟᱫᱼᱟ ᱠᱤ ᱥᱤᱨᱤᱯᱩᱨ ᱟᱹᱛᱩ ᱢᱤᱫᱴᱟᱝ ᱢᱮᱱᱟᱜᱼᱟ ᱩᱫᱽᱲᱟᱹ ᱡᱟᱯᱟᱜ ᱨᱮ, ᱟᱨ ᱚᱱᱟ ᱡᱟᱦᱮᱨ ᱛᱮᱦᱮᱧ ᱠᱚ ᱪᱷᱟᱹᱛᱤᱠ ᱠᱚ ᱟᱛᱟᱨ ᱟᱠᱟᱫᱼᱟ᱾ ᱟᱨ ᱟᱛᱟᱨ ᱟᱠᱟᱫ ᱠᱚ, ᱵᱚᱸᱜᱟ ᱵᱩᱨᱩ ᱠᱚᱠᱚ ᱪᱟᱯᱟᱫ ᱜᱮᱡᱮᱨ ᱪᱟᱵᱟ ᱟᱠᱟᱫ ᱠᱚ ᱛᱟᱵᱚᱱᱟ᱾ ᱛᱚ ᱚᱱᱟ ᱟᱸᱡᱚᱢ ᱠᱟᱛᱮᱫ ᱟᱹᱞᱤᱧ ᱱᱤᱭᱩᱡᱽ ᱥᱟᱱᱛᱟᱲ ᱨᱮᱱᱟᱜ ᱱᱤᱭᱩᱡᱽ ᱟᱸᱡᱚᱢ ᱠᱟᱛᱮᱫ ᱟᱹᱞᱤᱧ ᱟᱠᱚ ᱥᱤᱨᱤᱯᱩᱨ ᱟᱹᱛᱩ ᱞᱤᱧ ᱦᱮᱡ ᱞᱮᱱᱟ᱾ ᱦᱮᱡ ᱠᱟᱛᱮᱫ ᱟᱠᱚ ᱚᱸᱰᱮ ᱞᱤᱧ ᱵᱩᱡᱷᱟᱹᱣ ᱞᱮᱫ ᱠᱚᱣᱟ ᱠᱤ ᱪᱮᱫ ᱞᱮᱠᱟᱛᱮ ᱱᱚᱣᱟ ᱜᱷᱚᱴᱚᱱᱟ ᱜᱷᱚᱴᱟᱣ ᱮᱱᱟ, ᱠᱤ ᱟᱠᱚ ᱠᱚ ᱞᱟᱹᱭᱟᱫ ᱞᱤᱧᱟ ᱠᱤ ᱱᱚᱣᱟ ᱫᱚ ᱟᱹᱰᱤ ᱥᱮᱫᱟᱭ ᱠᱷᱚᱱ ᱟᱞᱮᱭᱟᱜ ᱡᱟᱦᱮᱨ ᱛᱟᱦᱮᱸ ᱠᱟᱱᱟ, ᱱᱚᱰᱮ ᱯᱩᱭᱞᱩ ᱟᱞᱮ ᱜᱮᱞᱮ ᱛᱟᱦᱮᱸ ᱠᱟᱱᱟ, ᱪᱷᱟᱹᱛᱤᱠ ᱫᱚ ᱛᱟᱭᱚᱢ ᱛᱮᱠᱚ ᱦᱮᱡ ᱟᱠᱟᱱᱟ᱾ ᱟᱨ ᱛᱟᱭᱚᱢ ᱛᱮ ᱦᱮᱡ ᱠᱟᱛᱮ ᱛᱮᱦᱮᱧ ᱟᱞᱮ ᱪᱮᱛᱟᱱ ᱨᱮ ᱱᱚᱜᱼᱚ ᱱᱚᱝᱠᱟ ᱠᱚ ᱚᱱᱱᱭᱟᱭ ᱚᱛᱛᱟᱪᱟᱨᱮᱜᱼᱟ, ᱵᱚᱸᱜᱟ ᱵᱩᱨᱩ ᱠᱚᱠᱚ ᱨᱟᱹᱯᱩᱫᱮᱫ ᱠᱚ ᱛᱟᱞᱮᱭᱟ, ᱡᱟᱦᱮᱨ ᱜᱟᱲ ᱠᱚ ᱟᱛᱟᱨᱟᱜ ᱠᱟᱱ ᱛᱟᱞᱮᱭᱟ, ᱢᱟᱜ ᱮᱫ ᱛᱟᱞᱮᱭᱟ ᱠᱚ᱾ ᱛᱚ ᱚᱱᱟ ᱤᱫᱤ ᱠᱟᱛᱮ ᱟᱠᱚ ᱴᱷᱮᱱ ᱠᱷᱚᱱ ᱛᱚᱛᱛᱷᱚ ᱤᱫᱤ ᱠᱟᱛᱮ ᱛᱮᱦᱮᱧ ᱯᱨᱚᱥᱟᱥᱚᱱ ᱞᱮᱵᱮᱞ ᱨᱮ ᱡᱷᱚᱛᱚ ᱡᱟᱭᱜᱟ ᱨᱮ ᱮᱢ ᱟᱠᱟᱱᱟ, SP, collector, BDO, ᱛᱚᱦᱥᱤᱞ, ᱥᱚᱵ ᱠᱚᱞᱮᱠᱴᱚᱨ, ITDA ᱴᱷᱮᱱ ᱮᱢ ᱟᱠᱟᱱᱟ᱾ ᱠᱤᱱᱛᱩ ᱯᱩᱞᱤᱥ ᱯᱨᱚᱥᱟᱥᱚᱱ ᱴᱷᱮᱱ ᱦᱚᱸ ᱮᱢ ᱞᱮᱱ ᱛᱟᱦᱮᱸ ᱡᱚᱜ, ᱠᱤᱱᱛᱩ ᱯᱩᱞᱤᱥ ᱯᱨᱚᱥᱟᱥᱚᱱᱮ ᱪᱤᱠᱟᱹ ᱠᱮᱜᱼᱟ, ᱟᱠᱚ ᱠᱚᱢᱯᱨᱚᱢᱟᱭᱤᱡᱽ ᱞᱮᱠᱟ ᱦᱚᱪᱚ ᱠᱮᱫ ᱠᱚᱣᱟᱭ ᱠᱤᱱᱛᱩ ᱚᱱᱟ ᱠᱚᱢᱯᱨᱳᱢᱟᱭᱤᱡᱽ ᱨᱮ ᱟᱞᱮ ᱥᱚᱱᱛᱩᱥᱴᱚ ᱵᱟᱹᱱᱩᱜ ᱞᱮᱭᱟ᱾ ᱡᱮ ᱟᱠᱚ ᱠᱚᱢᱯᱨᱳᱢᱟᱭᱤᱡᱽ ᱮ ᱮᱢ ᱞᱟᱜᱼᱟᱭ ᱠᱤ ᱟᱯᱮᱭᱟᱜ ᱡᱟᱦᱮᱨ ᱟᱯᱮ ᱛᱟᱦᱮᱱᱟ, ᱟᱠᱚᱣᱟᱜ ᱢᱚᱱᱫᱤᱨ ᱟᱠᱚᱣᱟᱜ ᱛᱟᱦᱮᱱᱟ, ᱟᱠᱚᱣᱟᱜ ᱠᱷᱮᱲᱚ ᱯᱩᱲᱤ ᱟᱠᱚ ᱛᱟᱦᱮᱱᱟ, ᱠᱤᱱᱛᱩ ᱚᱱᱟ ᱠᱚᱢᱯᱨᱳᱢᱟᱭᱤᱡᱽ ᱥᱚᱛᱛᱮ ᱵᱤ ᱥᱨᱤᱯᱩᱨ ᱟᱹᱛᱩ ᱨᱤᱱ ᱦᱚᱲ ᱚᱱᱟ ᱡᱟᱭᱜᱟ, ᱚᱱᱟ ᱡᱟᱦᱮᱨ ᱜᱮ ᱥᱟᱨᱡᱚᱢ ᱫᱟᱨᱮ ᱜᱮᱠᱚ ᱨᱚᱦᱚᱭ ᱞᱟᱜᱼᱟ, ᱚᱱᱟ ᱠᱚ ᱮᱴᱮᱫ ᱞᱟᱜᱼᱟ ᱠᱚ ᱯᱩᱬᱤ ᱫᱷᱟᱣ᱾ ᱠᱚᱢᱯᱨᱳᱢᱟᱭᱤᱡᱽ ᱥᱚᱛᱛᱮ ᱵᱤ ᱛᱮᱦᱮᱧ ᱡᱮᱦᱮᱛᱩ ᱱᱩᱠᱩ ᱪᱷᱟᱹᱛᱤᱠ ᱡᱟᱦᱮᱨ ᱟᱨ ᱢᱤᱫ ᱫᱷᱟᱣ ᱮᱠᱥᱚᱱ ᱠᱚ ᱤᱫᱤ ᱟᱠᱟᱫᱼᱟ, ᱨᱟᱹᱯᱩᱫ ᱟᱠᱟᱫ ᱠᱚ, ᱛᱮᱬᱩ ᱠᱚᱨᱮ ᱛᱮᱦᱮᱧ ᱱᱚᱣᱟ ᱡᱤᱞᱟ ᱯᱚᱨᱤᱥᱚᱫ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱢᱚᱭᱩᱨᱵᱷᱚᱸᱡᱽ ᱛᱮᱦᱮᱧ ᱯᱟᱹᱱᱰᱩᱨᱟᱢ ᱦᱮᱢᱵᱨᱚᱢᱮ ᱢᱮᱱᱮᱜᱼᱟ᱾ ᱟᱨ ᱚᱱᱟ ᱥᱟᱶᱛᱮ ᱛᱮᱦᱮᱧ ᱵᱷᱟᱨᱚᱛ ᱡᱟᱠᱟᱛ ᱡᱚ ᱢᱟᱹᱡᱷᱤ ᱯᱟᱨᱜᱟᱱᱟ ᱟᱨ ᱡᱟᱦᱟᱸ ᱜᱮ ᱟᱞᱮ ᱟᱹᱫᱤᱵᱟᱹᱥᱤ ᱥᱚᱝᱜᱚᱴᱷᱚᱱ ᱟᱥᱮᱠᱟ ᱦᱩᱭᱱᱟ, ᱡᱟᱦᱟᱸ ᱜᱮ ᱢᱮᱱᱟᱜ ᱛᱟᱞᱮ ᱟᱹᱫᱤᱵᱟᱹᱥᱤ ᱥᱚᱝᱜᱚᱴᱷᱚᱱ, ᱟᱞᱮ ᱛᱮᱦᱮᱧ ᱢᱤᱲᱤᱛᱚ ᱵᱷᱟᱵᱽ ᱨᱮ ᱱᱚᱣᱟ ᱡᱟᱦᱮᱨ ᱟᱞᱮ ᱞᱮ ᱵᱟᱧᱪᱟᱣᱟ᱾ ᱟᱨ ᱡᱟᱦᱟᱸ ᱜᱮ ᱱᱚᱣᱟ ᱡᱟᱦᱮᱨ ᱵᱟᱧᱪᱟᱣ ᱟᱞᱮ, ᱟᱞᱮ ᱡᱟᱦᱟᱸ ᱜᱮ ᱥᱚᱝᱜᱷᱚᱨᱥᱚ ᱦᱩᱭᱩᱜ ᱠᱤ ᱢᱟᱭᱟᱢ ᱞᱤᱸᱜᱤ ᱜᱚᱫᱚᱜ ᱨᱮᱦᱚᱸ ᱚᱸᱰᱮ ᱟᱞᱮ ᱡᱟᱦᱮᱨ ᱫᱷᱚᱨᱚᱢ ᱫᱚ ᱵᱟᱞᱮ ᱵᱟᱹᱜᱤᱭᱟ, ᱛᱩᱯᱩᱫ ᱦᱩᱭᱩᱜ ᱜᱚᱫᱚᱜ ᱨᱮᱦᱚᱸ, ᱛᱩᱯᱩᱧ ᱦᱩᱭᱩᱜ ᱜᱚᱫᱚᱜ ᱨᱮᱦᱚᱸ ᱵᱟᱞᱮ ᱵᱟᱹᱜᱤᱭᱟ᱾ ᱟᱨ ᱥᱚᱨᱠᱟᱨ ᱛᱮᱦᱮᱧ ᱟᱞᱮᱭᱟᱜ ᱱᱩᱱᱟᱹᱝ ᱚᱥᱩᱵᱤᱫᱷᱟ ᱥᱚᱛᱛᱮ ᱛᱮᱦᱮᱧ ᱪᱮᱫᱟᱜ ᱵᱟᱭ ᱟᱸᱡᱚᱢᱮᱜᱼᱟ, ᱚᱱᱟ ᱨᱮᱦᱚᱸ ᱟᱞᱮ ᱥᱚᱨᱠᱟᱨ ᱟᱞᱮ ᱠᱩᱠᱞᱤ ᱞᱮ ᱫᱚᱦᱚᱭᱟ᱾ ᱥᱚᱨᱠᱟᱨ ᱡᱩᱫᱤ ᱛᱮᱞᱟ ᱵᱟᱭ ᱮᱢᱟ, ᱟᱞᱮ ᱢᱤᱫ ᱫᱤᱱ ᱦᱤᱞᱳᱜ ᱱᱚᱣᱟ ᱡᱟᱦᱮᱨ ᱜᱟᱲ ᱤᱫᱤ ᱠᱟᱛᱮ ᱢᱚᱭᱩᱨᱵᱷᱚᱸᱡᱽ ᱦᱚᱸ ᱟᱞᱮ ᱞᱮ ᱵᱚᱸᱫᱽ ᱟᱞᱮ᱾ ᱡᱚᱦᱟᱨ, ᱟᱯᱮ ᱯᱮ ᱧᱮᱞᱮᱫ ᱱᱚᱣᱟ ᱦᱩᱭᱩᱜ ᱠᱟᱱᱟ ᱳᱰᱤᱥᱟ, ᱢᱚᱭᱩᱨᱵᱷᱚᱸᱡᱽ ᱰᱤᱥᱴᱨᱤᱠᱴ, ᱩᱫᱽᱲᱟ ᱵᱞᱚᱠ᱾ ᱱᱚᱣᱟ ᱦᱩᱭᱩᱜ ᱠᱟᱱᱟ ᱠᱷᱚᱞᱟᱰᱤ ᱯᱚᱧᱪᱟᱭᱮᱛ᱾ ᱠᱷᱚᱞᱟᱰᱤ ᱯᱚᱧᱪᱟᱭᱮᱛ ᱨᱮ ᱡᱟᱦᱟᱸ ᱪᱟᱞᱟᱣᱮᱱ ᱡᱩᱱ 10 ᱛᱟᱹᱨᱤᱠᱷ ᱦᱤᱞᱳᱜ ᱱᱤᱭᱩᱡᱽ ᱥᱟᱱᱛᱟᱞ ᱨᱮ ᱚᱠᱟ ᱯᱳᱥᱴ ᱞᱮᱱ ᱛᱟᱦᱮᱸᱫ, ᱚᱱᱟ ᱦᱩᱭᱩᱜ ᱠᱟᱱᱟ ᱥᱤᱨᱤᱯᱩᱨ ᱟᱹᱛᱩ᱾ ᱟᱹᱞᱤᱧ ᱞᱤᱧ ᱛᱤᱸᱜᱩ ᱟᱠᱟᱱᱟ ᱱᱚᱣᱟ ᱥᱤᱨᱤᱯᱩᱨ ᱡᱟᱦᱮᱨ ᱥᱩᱨ ᱨᱮ᱾ 18ᱴᱤ, 18 ᱜᱚᱴᱟᱝ ᱟᱹᱛᱩ ᱨᱤᱱ ᱢᱟᱹᱡᱷᱤ ᱯᱟᱨᱜᱟᱱᱟ ᱠᱚ ᱛᱤᱸᱜᱩ ᱟᱠᱟᱱᱟ᱾ ᱚᱱᱟ ᱟᱹᱛᱩ ᱨᱮ ᱟᱯᱮ ᱯᱮ ᱧᱮᱞᱮᱫ, ᱱᱚᱛᱮ ᱦᱚᱸ ᱥᱟᱭ ᱥᱟᱭ ᱢᱟᱹᱡᱷᱤ ᱠᱚ ᱦᱮᱡ ᱥᱮᱴᱮᱨ ᱟᱠᱟᱱᱟ᱾ ᱚᱱᱟ ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ, ᱱᱚᱣᱟ ᱩᱫᱽᱲᱟ ᱵᱞᱚᱠ ᱥᱩᱨ ᱠᱷᱚᱞᱟᱰᱤ ᱡᱤᱯᱤ, ᱚᱱᱟ ᱥᱤᱨᱤᱯᱩᱨ ᱟᱹᱛᱩ ᱨᱮ ᱱᱚᱰᱮ ᱪᱟᱞᱟᱣᱮᱱ ᱡᱩᱱ 10 ᱛᱟᱹᱨᱤᱠᱷ ᱦᱤᱞᱳᱜ ᱛᱤᱱᱟᱹᱜ ᱜᱟᱱ ᱫᱤᱠᱩ ᱠᱚ ᱱᱚᱰᱮᱱ ᱠᱚ ᱡᱟᱦᱮᱨ ᱵᱚᱸᱜᱟ, ᱦᱟᱹᱛᱤ, ᱥᱟᱫᱚᱢ, ᱟᱛᱟᱨ ᱨᱚᱝᱜᱚ ᱠᱟᱛᱮ ᱟᱠᱚ ᱜᱟᱰᱟ ᱫᱟᱜ ᱨᱮᱠᱚ ᱪᱟᱯᱟᱫ ᱜᱤᱰᱤ ᱠᱚᱫ ᱠᱚ ᱛᱟᱦᱮᱸᱫ᱾ ᱛᱮᱦᱮᱧ ᱢᱟᱹᱡᱷᱤ ᱢᱟᱰᱣᱟ ᱱᱚᱰᱮ ᱠᱚ ᱫᱩᱲᱩᱵ ᱞᱮᱱ ᱛᱟᱦᱮᱸᱫ, ᱚᱱᱟ ᱴᱷᱟᱹᱣᱠᱟᱹ ᱟᱠᱟᱱᱟ᱾ ᱦᱚᱴᱚᱜ ᱛᱚᱯᱟᱜᱚᱜ, ᱢᱟᱭᱟᱢ ᱞᱤᱸᱡᱤ, ᱢᱟᱭᱟᱢ ᱞᱤᱸᱡᱤ ᱨᱮᱦᱚᱸ, ᱮᱱ ᱨᱮᱦᱚᱸ ᱢᱟᱨᱟᱝ ᱵᱩᱨᱩ ᱠᱚ ᱟᱹᱜᱩ ᱨᱩᱣᱟᱹᱲᱮᱭᱟ ᱢᱮᱱᱛᱮ ᱟᱵᱚ ᱥᱟᱱᱟᱢ ᱢᱟᱹᱡᱷᱤ ᱢᱟᱯᱟᱹᱡᱷᱤ ᱠᱚᱠᱚ ᱜᱟᱞᱚᱪ ᱠᱮᱜᱼᱟ᱾ ᱱᱚᱣᱟ ᱫᱚ ᱚᱱᱟ ᱡᱟᱭᱜᱟ ᱠᱟᱱᱟ, ᱫᱤᱥᱚᱢ ᱯᱮᱲᱟ ᱱᱤᱭᱩᱡᱽ ᱥᱟᱱᱛᱟᱞ ᱨᱮ ᱡᱟᱦᱟᱸ ᱢᱟᱲᱟᱝ ᱟᱲᱟᱜ ᱞᱮᱱ ᱛᱟᱦᱮᱸᱫ ᱡᱩᱱ 10 ᱛᱟᱹᱨᱤᱠᱷ, ᱚᱱᱟ ᱨᱮᱭᱟᱜ ᱫᱚᱥᱟᱨ ᱠᱟᱱᱟ᱾ ᱠᱟᱛᱷᱟ ᱨᱮᱠᱚ ᱢᱮᱱᱟ, ᱚᱛᱢᱟ ᱰᱤᱜᱤᱨ ᱰᱤᱜᱤᱨ ᱦᱟᱞᱮ ᱨᱮ ᱥᱮᱨᱢᱟ ᱵᱟᱨᱟᱝ ᱵᱟᱨᱟᱝ᱾ ᱥᱟᱹᱨᱤᱜᱮ ᱢᱟᱨᱟᱝ ᱵᱩᱨᱩ ᱠᱷᱟᱹᱛᱤᱨ ᱛᱮᱦᱮᱧ ᱡᱤᱣᱤ ᱪᱟᱞᱟᱜ ᱜᱚᱫᱚᱜ ᱨᱮᱦᱚᱸ ᱛᱤᱥ ᱦᱚᱸ ᱠᱷᱮᱨᱣᱟᱲ ᱡᱟᱹᱛᱤ ᱵᱟᱝ ᱵᱚᱱ ᱨᱟᱠᱟᱵᱟ᱾ ᱩᱲᱤᱥᱥᱟ ᱠᱷᱚᱱ ᱱᱤᱭᱩᱡᱽ ᱥᱟᱱᱛᱟᱞ, ᱡᱚᱜᱽᱫᱤᱥ ᱢᱩᱨᱢᱩ᱾ ᱯᱟᱨᱚᱢᱮᱱ 14 ᱡᱩᱞᱟᱭ ᱦᱤᱞᱳᱜ ᱯᱚᱪᱷᱤᱢ ᱵᱟᱝᱞᱟ ᱥᱚᱨᱠᱟᱨᱟᱜ ᱜᱚᱲᱚ ᱥᱚᱯᱚᱦᱚᱫ ᱛᱮ ᱩᱨᱱᱤ ᱯᱟᱨᱟᱵᱽ ᱥᱮ ᱵᱚᱱᱚ ᱢᱚᱦᱳᱛᱥᱚᱵ ᱟᱠᱷᱲᱟ ᱠᱚ ᱥᱟᱯᱲᱟᱣ ᱞᱮᱫᱟ ᱵᱤᱨᱵᱷᱩᱢ ᱡᱮᱞᱟ ᱨᱮᱭᱟᱜ ᱫᱮᱣᱟᱱᱜᱚᱸᱡᱽ ᱯᱨᱟᱛᱷᱚᱢᱤᱠ ᱥᱠᱩᱞ ᱨᱮ᱾ ᱱᱚᱣᱟ ᱵᱚᱱᱚ ᱢᱚᱦᱳᱛᱥᱚᱵ ᱥᱮ ᱩᱨᱱᱤ ᱯᱟᱨᱟᱵᱽ ᱫᱚᱭ ᱩᱰᱷᱟᱹᱣ ᱥᱟᱹᱜᱩᱱ ᱠᱮᱫᱟ ᱯᱚᱪᱷᱤᱢ ᱵᱟᱝᱞᱟ ᱯᱚᱱᱚᱛ ᱨᱮᱱ ᱵᱤᱨ ᱯᱨᱚᱛᱤᱢᱚᱱᱛᱨᱤ ᱢᱟᱱᱚᱛᱤᱭᱟᱹ ᱵᱤᱨ ᱵᱟᱦᱟ ᱦᱟᱸᱥᱫᱟ ᱟᱨ ᱢᱟᱨᱟᱝ ᱯᱮᱲᱟ ᱞᱮᱠᱟᱛᱮ ᱢᱟᱹᱱ ᱢᱟᱹᱪᱤ ᱨᱮ ᱴᱷᱟᱶ ᱠᱚ ᱮᱢᱟᱫᱮ ᱛᱟᱦᱮᱸᱫ ᱰᱚᱠᱴᱚᱨ ᱟᱥᱤᱥ ᱵᱚᱱᱫᱳᱯᱟᱫᱽᱫᱷᱟᱭ ᱟᱨ ᱢᱟᱹᱱᱟᱱ ᱯᱮᱲᱟ ᱞᱮᱠᱟᱛᱮ ᱢᱟᱹᱱ ᱢᱟᱹᱪᱤ ᱨᱮ ᱴᱷᱟᱶ ᱠᱚ ᱮᱢᱟᱫᱮ ᱛᱟᱦᱮᱸᱫ ᱢᱟᱱᱚᱛᱟᱱ ᱚᱱᱩᱵᱨᱚᱛᱚ ᱢᱚᱱᱰᱚᱞ᱾ ᱟᱨᱦᱚᱸ ᱥᱮᱴᱮᱨ ᱠᱚ ᱛᱟᱦᱮᱸ ᱠᱟᱱᱟ ᱢᱟᱲᱛᱮ ᱥᱚᱦᱮᱫ ᱠᱚ, ᱯᱚᱪᱷᱤᱢ ᱵᱟᱝᱞᱟ ᱯᱚᱱᱚᱛ ᱨᱮᱱ ᱦᱚᱠᱫᱟᱨᱤ ᱠᱚ ᱥᱟᱶᱛᱮ ᱮᱴᱟᱜ ᱱᱮᱣᱛᱟ ᱯᱮᱲᱟ ᱠᱚ᱾ ᱱᱚᱣᱟ ᱩᱨᱱᱤ ᱯᱟᱨᱟᱵᱽ ᱟᱠᱷᱲᱟ ᱨᱮ ᱥᱮᱴᱮᱨ ᱞᱮᱱ ᱠᱷᱚᱵᱚᱨᱤᱭᱟᱹ ᱠᱚᱣᱟᱜ ᱠᱩᱠᱞᱤ ᱨᱮᱱᱟᱜ ᱛᱮᱞᱟ ᱚᱲᱮ ᱚᱲᱯᱟᱛ ᱮ ᱮᱢ ᱟᱠᱟᱫᱟ ᱵᱤᱨ ᱯᱨᱚᱛᱤᱢᱚᱱᱛᱨᱤ ᱢᱟᱱᱚᱛᱤᱭᱟᱹ ᱵᱤᱨ ᱵᱟᱦᱟ ᱦᱟᱸᱥᱫᱟ᱾ ᱫᱮᱞᱟ ᱮᱱᱠᱷᱟᱱ ᱟᱸᱡᱚᱢ ᱞᱮᱜᱮ ᱵᱚᱱ ᱪᱮᱫ ᱠᱚ ᱛᱮᱞᱟᱭ ᱮᱢ ᱟᱠᱟᱫᱟ᱾ ᱥᱩᱯᱨᱤᱢ ᱠᱳᱨᱴᱟᱜ ᱢᱤᱫᱴᱮᱱ ᱚᱨᱰᱟᱨ ᱦᱮᱡ ᱞᱮᱱᱟ 2 ᱥᱮᱨᱢᱟ ᱜᱟᱱ ᱞᱟᱦᱟᱨᱮ, ᱚᱱᱟ ᱠᱚ ᱞᱟᱜᱟᱣ ᱵᱚᱱᱟ ᱢᱮᱱᱛᱮ᱾ ᱛᱚ, ᱱᱚᱣᱟ ᱵᱟᱠᱷᱨᱟ ᱛᱮ ᱟᱢ ᱪᱮᱫ ᱮᱢ ᱢᱮᱱᱟ? ᱱᱤᱭᱟᱹ ᱠᱚ ᱟᱛᱮ ᱫᱚ ᱠᱟᱛᱷᱟ ᱞᱟᱹᱭ ᱦᱩᱭᱩᱜ ᱠᱟᱱᱟ, ᱢᱟᱱᱮ ᱟᱵᱚ ᱡᱮᱦᱮᱛᱩ ᱟᱹᱫᱤᱵᱟᱹᱥᱤ ᱠᱚᱫᱚ ᱵᱤᱨ ᱨᱮᱜᱮ ᱵᱚᱱ ᱛᱟᱦᱮᱸ ᱠᱟᱱᱟ, ᱛᱚ ᱟᱵᱚ ᱠᱚ ᱡᱟᱛᱮ ᱟᱞᱚ ᱠᱚ ᱞᱟᱜᱟ ᱵᱚᱱᱟ, ᱚᱱᱠᱟᱱᱟᱜ ᱢᱤᱫᱴᱮᱱ ᱠᱟᱛᱷᱟ ᱪᱟᱞᱟᱜ ᱠᱟᱱᱟ᱾ ᱟᱨ ᱟᱵᱚ ᱫᱚ ᱚᱸᱰᱮ ᱜᱮᱵᱚᱱ ᱛᱟᱦᱮᱱᱟ, ᱤᱧᱤᱧ ᱟᱥᱚᱜ ᱠᱟᱱᱟ᱾ ᱥᱟᱱᱛᱟᱲ ᱫᱚ ᱚᱸᱰᱮ ᱜᱮ ᱦᱟᱸᱜ, ᱥᱟᱱᱛᱟᱲ ᱫᱚ ᱵᱟᱝ, ᱠᱷᱟᱹᱞᱤ ᱟᱹᱫᱤᱵᱟᱹᱥᱤ ᱠᱚ, ᱥᱟᱱᱟᱢ ᱟᱹᱫᱤᱵᱟᱹᱥᱤ ᱠᱚ ᱡᱟᱦᱟᱸ ᱨᱮᱜᱮ ᱡᱟᱭᱜᱟ ᱢᱮᱱᱟᱜ ᱛᱟᱵᱚᱱᱟ, ᱚᱱᱟ ᱡᱟᱭᱜᱟ ᱨᱮᱜᱮ ᱵᱚᱱ ᱛᱟᱦᱮᱱᱟ᱾ ᱟᱪᱪᱷᱟ, ᱱᱚᱜᱼᱚᱭ ᱟᱵᱚ ᱯᱚᱥᱪᱤᱢ ᱵᱟᱝᱞᱟ ᱨᱮ ᱯᱷᱮᱠ ᱮᱥᱴᱤ ᱥᱟᱨᱴᱤᱯᱷᱤᱠᱮᱴ ᱵᱟᱠᱷᱨᱟ ᱛᱮ ᱟᱢ ᱪᱮᱫ ᱮᱢ ᱢᱮᱱᱮᱫ ᱛᱟᱵᱚᱱᱟ? ᱦᱳᱭ, ᱟᱭᱢᱟ ᱯᱷᱮᱠ ᱮᱥᱴᱤ ᱥᱟᱨᱴᱤᱯᱷᱤᱠᱮᱴ ᱧᱮᱞᱚᱜ ᱠᱟᱱᱟ᱾ ᱚᱱᱟᱛᱮ ᱢᱟᱱᱮ ᱪᱟᱞᱟᱣ ᱞᱮᱱᱟ ᱠᱚ, ᱟᱨ ᱚᱱᱟᱛᱮ ᱟᱵᱚ ᱡᱟᱦᱟᱸ ᱥᱟᱱᱟᱢ ᱫᱚᱯᱛᱚᱨ ᱜᱮ ᱠᱩᱞ ᱦᱩᱭᱩᱜ ᱠᱟᱱᱟ, ᱡᱟᱛᱮ ᱯᱷᱮᱠ ᱮᱥᱴᱤ ᱥᱟᱨᱴᱤᱯᱷᱤᱠᱮᱴ ᱡᱟᱦᱟᱸᱛᱮ ᱵᱚᱱᱫᱚ ᱜᱟᱱᱚᱜᱼᱟ, ᱚᱱᱟ ᱞᱟᱹᱜᱤᱫ ᱡᱟᱦᱟᱸ ᱛᱤᱱᱟᱹᱜ ᱢᱟᱱᱮ ᱡᱟᱦᱟᱸ ᱠᱚᱨᱮ ᱞᱟᱹᱲᱦᱟᱹᱭ ᱦᱩᱭᱩᱜᱼᱟ, ᱞᱟᱹᱲᱦᱟᱹᱭ ᱛᱟᱵᱚᱱ᱾ ᱟᱪᱪᱷᱟ, ᱯᱚᱥᱪᱤᱢ ᱵᱟᱝᱞᱟ ᱥᱚᱨᱠᱟᱨ ᱥᱮ ᱢᱚᱢᱚᱛᱟ ᱵᱮᱱᱟᱨᱡᱤᱭᱟᱜ ᱥᱚᱨᱠᱟᱨ ᱯᱟᱦᱴᱟ ᱠᱷᱚᱱ ᱦᱚᱸ ᱧᱮᱞ ᱟᱠᱟᱱᱟ, ᱟᱵᱚᱣᱟᱜ ᱜᱟᱫᱮᱞ ᱵᱟᱯᱞᱟ ᱵᱟᱹᱱᱩᱜᱼᱟ ᱟᱨ ᱜᱟᱫᱮᱞ ᱵᱟᱯᱞᱟᱭ ᱠᱚᱨᱟᱣ ᱦᱚᱪᱚᱭᱮᱫᱟ, ᱱᱚᱣᱟ ᱵᱟᱠᱷᱨᱟ ᱛᱮ ᱟᱢᱟᱜ ᱪᱮᱫ ᱢᱮᱱ? ᱚᱱᱟ ᱠᱚᱫᱚ ᱡᱟᱦᱟᱸ ᱢᱟᱱᱮ ᱠᱷᱟᱹᱞᱤ ᱟᱠᱚ ᱫᱳᱥ ᱞᱮᱠᱷᱟᱱ ᱦᱚᱸ ᱵᱟᱭ ᱜᱟᱱᱚᱜᱼᱟ᱾ ᱟᱵᱚ ᱚᱠᱟ ᱠᱚᱨᱮ ᱪᱚ ᱟᱵᱚ ᱞᱮᱠᱟᱱ ᱥᱟᱱᱛᱟᱲ ᱠᱚᱜᱮ ᱡᱟᱹᱱᱤᱡ ᱚᱸᱰᱮ ᱫᱚ ᱠᱟᱹᱴᱤᱡ ᱵᱚᱱ ᱵᱩᱡᱷᱟᱹᱣᱮᱫ ᱠᱚᱣᱟ, ᱠᱟᱨᱚᱱ ᱩᱱᱠᱩ ᱫᱚ ᱟᱵᱚᱣᱟᱜ ᱚᱱᱟ ᱵᱟᱯᱞᱟ ᱠᱚ ᱵᱟᱨᱮᱛᱮ ᱫᱤᱠᱩ ᱯᱩᱥᱤ ᱫᱚ ᱵᱟᱠᱚ ᱵᱟᱲᱟᱭ ᱫᱟᱲᱮᱭᱟᱜᱼᱟ᱾ ᱛᱚ ᱟᱵᱚ ᱞᱮᱠᱟᱱ ᱦᱚᱲ ᱜᱮ ᱚᱠᱚᱭ ᱠᱚᱪᱚ ᱚᱱᱟ ᱡᱟᱹᱱᱤᱡ ᱵᱩᱡᱷᱟᱹᱣ ᱦᱚᱪᱚᱭᱮᱫ ᱠᱚᱣᱟ ᱵᱚᱱ ᱡᱮ ᱟᱵᱚᱣᱟᱜ ᱵᱟᱯᱞᱟ ᱦᱚᱸ ᱱᱚᱝᱠᱟ ᱠᱟᱛᱮ ᱜᱟᱱᱚᱜᱼᱟ᱾ ᱛᱚ ᱚᱱᱟ ᱡᱟᱛᱮ ᱫᱤᱫᱤ ᱴᱷᱮᱱ ᱞᱟᱹᱭ ᱜᱟᱱᱚᱜᱼᱟ, ᱡᱟᱛᱮᱧ ᱵᱩᱡᱷᱟᱹᱣ ᱫᱟᱲᱮᱭᱟᱭᱟ, ᱚᱱᱟ ᱨᱮᱱᱟᱜ ᱦᱚᱸᱧ ᱨᱤᱠᱟᱹᱭᱟ᱾ ᱟᱪᱪᱷᱟ, ᱱᱚᱜᱼᱚᱭ ᱪᱟᱞᱟᱣᱮᱱ ᱠᱤᱪᱷᱩ ᱫᱤᱱ ᱢᱟᱲᱟᱝ ᱜᱮ ᱦᱩᱞ ᱦᱩᱭᱮᱱ ᱛᱟᱵᱚᱱᱟ, 30 ᱡᱩᱱ᱾ ᱟᱫᱚ ᱚᱱᱟᱨᱮ ᱦᱩᱞ ᱩᱛᱥᱚᱵ ᱮᱫᱟ ᱠᱚ, ᱟᱭᱢᱟ ᱡᱟᱭᱜᱟ ᱨᱮ ᱧᱮᱞᱚᱜ ᱠᱟᱱᱟ, ᱥᱚᱨᱠᱟᱨ ᱯᱟᱦᱴᱟ ᱠᱷᱚᱱᱟᱜ ᱟᱭᱢᱟ ᱴᱟᱠᱟ ᱯᱚᱭᱥᱟ ᱠᱷᱚᱨᱪᱟᱜ ᱠᱟᱱᱟ᱾ ᱢᱮᱱᱠᱷᱟᱱ ᱟᱵᱚᱣᱟᱜ ᱦᱩᱞ ᱨᱮᱱᱟᱜ ᱡᱟᱦᱟᱸ ᱡᱚᱛᱷᱟᱛ, ᱚᱱᱟ ᱠᱚ ᱵᱟᱝ ᱥᱟᱵ ᱨᱟᱠᱟᱵᱚᱜ ᱠᱟᱱᱟ᱾ ᱚᱱᱟ ᱠᱚ ᱵᱟᱠᱷᱨᱟ ᱛᱮ ᱟᱯᱮ ᱠᱚ, ᱟᱯᱮ ᱞᱮᱠᱟᱱ ᱵᱤᱫᱷᱟᱭᱚᱠ ᱠᱚ ᱪᱮᱫ ᱠᱚᱯᱮ ᱢᱚᱱᱮᱭᱮᱫ ᱛᱟᱵᱚᱱᱟ? ᱚᱱᱟ ᱦᱩᱞ, ᱡᱮᱢᱚᱱ ᱤᱧ ᱡᱷᱟᱲᱜᱨᱟᱢ ᱨᱤᱧ ᱛᱟᱦᱮᱸ ᱠᱟᱱᱟ, ᱟᱹᱰᱤ ᱫᱩᱠ ᱨᱮᱱᱟᱜ ᱠᱟᱛᱷᱟ ᱡᱮ ᱦᱩᱞ ᱩᱛᱥᱚᱵ ᱚᱠᱟᱨᱮ ᱪᱚ ᱟᱵᱚ ᱠᱤᱪᱷᱩ ᱠᱤᱪᱷᱩ ᱥᱟᱱᱛᱟᱲ ᱦᱚᱸᱧ ᱧᱮᱞ ᱠᱮᱫ ᱠᱚᱣᱟ ᱡᱮ ᱦᱩᱞ ᱩᱛᱥᱚᱵ ᱚᱸᱰᱮ ᱠᱚ ᱞᱟᱹᱭ ᱮᱫᱟ, ᱡᱟᱦᱟᱸ ᱠᱷᱟᱹᱛᱤᱨ ᱫᱤᱠᱩ ᱦᱚᱸᱠᱚ ᱚᱱᱟ ᱫᱚ ᱦᱩᱞ ᱩᱛᱥᱚᱵ ᱨᱮᱠᱚ ᱤᱭᱟᱹᱭᱮᱫᱟ᱾ ᱛᱚ ᱚᱸᱰᱮ ᱢᱤᱫᱴᱮᱱ ᱤᱭᱟᱹᱧ ᱨᱟᱠᱟᱵ ᱟᱠᱟᱫᱟ ᱡᱟᱛᱮ ᱦᱩᱞ ᱫᱤᱵᱚᱥ ᱡᱟᱦᱟᱸ, ᱟᱨ ᱟᱵᱚ ᱡᱟᱦᱟᱸ ᱠᱚᱨᱮ ᱥᱟᱱᱛᱟᱲ ᱦᱚᱸ ᱦᱩᱞ ᱫᱤᱵᱚᱥ ᱵᱚᱱ ᱢᱟᱱᱟᱣᱟ, ᱟᱹᱰᱤ ᱡᱟᱭᱜᱟᱧ ᱧᱮᱞ ᱟᱠᱟᱫᱟ ᱡᱮ ᱢᱚᱰᱟᱨᱱ ᱥᱮᱨᱮᱧ ᱟᱠᱚ ᱥᱮ ᱢᱚᱰᱟᱨᱱ ᱮᱱᱮᱡ ᱨᱮᱱᱟᱜ ᱠᱚᱢᱯᱤᱴᱤᱥᱚᱱ ᱠᱚ ᱦᱩᱭᱩᱜᱼᱟ᱾ ᱛᱚ ᱚᱱᱟ ᱠᱚ ᱧᱮᱞ ᱠᱟᱛᱮ ᱦᱚᱸ ᱫᱤᱠᱩ ᱫᱚ ᱠᱟᱹᱴᱤᱡ ᱠᱚ ᱢᱟᱱᱮ ᱵᱩᱡᱷᱟᱹᱣ ᱮᱫᱟ ᱠᱚ ᱡᱮ ᱱᱩᱠᱩ ᱦᱩᱞ ᱩᱛᱥᱚᱵ ᱠᱟᱱ ᱛᱟᱠᱚᱣᱟ᱾ ᱮᱠᱪᱩᱭᱮᱞᱤ ᱚᱱᱟ ᱫᱚ ᱵᱟᱝ ᱠᱟᱱᱟ᱾ ᱟᱨ ᱚᱱᱟ ᱠᱷᱟᱹᱛᱤᱨ ᱤᱧ ᱢᱤᱫᱴᱮᱱ ᱰᱤᱢᱟᱱᱰ ᱤᱧ ᱫᱚᱦᱚ ᱟᱠᱟᱫᱟ, ᱡᱟᱦᱟᱸ ᱨᱮ ᱦᱩᱞ ᱫᱤᱵᱚᱥ ᱯᱟᱞᱚᱱᱚᱜ ᱠᱟᱱ ᱛᱟᱵᱚᱱᱟ, ᱚᱸᱰᱮ ᱫᱚ ᱮᱱᱮᱡ ᱥᱮᱨᱮᱧ, ᱞᱟᱠᱪᱟᱨ ᱮᱱᱮᱡ ᱥᱮᱨᱮᱧ ᱦᱩᱭᱩᱜ ᱛᱟᱵᱚᱱ ᱢᱟ, ᱥᱮ ᱥᱤᱫᱩ ᱠᱟᱹᱱᱩ, ᱪᱟᱸᱫᱽ ᱵᱷᱳᱭᱨᱚᱵ ᱡᱟᱦᱟᱸᱭ ᱠᱚᱠᱚ ᱞᱟᱹᱲᱦᱟᱹᱭ ᱟᱠᱟᱫᱟ, ᱩᱱᱠᱩᱣᱟᱜ ᱡᱤᱵᱚᱱ ᱠᱟᱹᱦᱱᱤ ᱟᱛᱮ ᱟᱞᱳᱪᱚᱱᱟ ᱦᱩᱭᱩᱜ ᱢᱟ, ᱡᱟᱛᱮ ᱟᱵᱚᱨᱮᱱ ᱜᱤᱫᱽᱨᱟᱹ ᱠᱚᱠᱚ ᱵᱟᱲᱟᱭ ᱫᱟᱲᱮᱭᱟᱜ ᱢᱟ ᱡᱮ ᱥᱤᱫᱩ ᱠᱟᱹᱱᱩ ᱫᱚ ᱪᱮᱞᱮ ᱠᱟᱱᱟ ᱠᱚ ᱥᱮ ᱪᱮᱫ ᱠᱷᱟᱹᱛᱤᱨ ᱠᱚ ᱞᱟᱹᱲᱦᱟᱹᱭ ᱞᱮᱫᱼᱟ᱾ ᱟᱨ ᱚᱱᱟ ᱢᱟᱱᱮ ᱜᱟᱯᱟᱞᱢᱟᱨᱟᱣ ᱵᱟᱭ ᱫᱚᱦᱚ ᱞᱮᱠᱷᱟᱱ ᱠᱷᱟᱹᱞᱤ ᱮᱱᱮᱡ ᱥᱮᱨᱮᱧ ᱛᱮᱫᱚ ᱠᱤᱱᱛᱩ ᱩᱱᱠᱩ ᱫᱚ ᱦᱩᱫᱤᱥ ᱵᱟᱠᱚ ᱫᱟᱲᱮᱭᱟᱜᱼᱟ᱾ ᱟᱨ ᱢᱤᱫᱴᱮᱱ ᱰᱤᱢᱟᱱᱰ ᱡᱟᱦᱟᱸᱧ ᱫᱚᱦᱚᱭ ᱞᱟᱹᱜᱤᱫᱟ, ᱡᱮ ᱡᱩᱫᱤ ᱟᱵᱚᱣᱟᱜ ᱡᱟᱦᱟᱸᱭ ᱠᱚᱠᱚ ᱚᱞᱮᱫ ᱛᱟᱵᱚᱱᱟ ᱠᱤᱛᱟᱹᱵ ᱠᱚ, ᱱᱩᱠᱩ ᱡᱩᱫᱤ ᱟᱵᱚᱨᱮᱱ ᱥᱟᱱᱛᱟᱲ ᱠᱚ ᱥᱮ ᱟᱹᱫᱤᱵᱟᱹᱥᱤ ᱠᱚ ᱨᱤᱥᱟᱨᱪ ᱛᱟᱵᱚᱱᱟ ᱠᱚ, ᱨᱤᱥᱟᱨᱪ ᱠᱟᱛᱮ ᱟᱵᱚᱣᱟᱜ ᱥᱤᱫᱩ ᱠᱟᱹᱱᱩ ᱪᱟᱸᱫᱽ ᱵᱷᱳᱭᱨᱚᱵ ᱠᱚᱣᱟᱜ ᱡᱮ ᱡᱟᱦᱟᱱᱟᱜ ᱦᱤᱥᱴᱨᱤ ᱠᱟᱱᱟ, ᱚᱱᱟ ᱡᱩᱫᱤ ᱵᱚᱱ ᱩᱰᱩᱝ ᱫᱟᱲᱮᱭᱟᱜᱼᱟ, ᱚᱱᱟ ᱢᱤᱫᱴᱮᱱ ᱰᱤᱢᱟᱱᱰ ᱫᱚᱦᱚ ᱜᱟᱱᱚᱜᱼᱟ ᱡᱮ ᱟᱵᱚᱣᱟᱜ ᱵᱳᱭ, ᱢᱟᱱᱮ ᱱᱩᱠᱩᱣᱟᱜ ᱯᱩᱨᱱᱚ ᱢᱤᱫᱴᱮᱱ ᱵᱳᱭ ᱩᱰᱩᱠᱚᱜ ᱢᱟ᱾ ᱟᱪᱪᱷᱟ, ᱱᱤᱭᱟᱹ ᱜᱷᱟᱞᱚᱜ ᱯᱮ ᱫᱷᱟᱣ TMC ᱥᱚᱨᱠᱟᱨ ᱦᱮᱡ ᱮᱱᱟᱭ, ᱢᱮᱱᱠᱷᱟᱱ ᱱᱤᱛ ᱯᱚᱨᱡᱚᱱᱛᱚ ᱟᱵᱚᱣᱟᱜ ᱯᱟᱴᱴᱟ ᱨᱮᱱᱟᱜ ᱪᱮᱫ ᱦᱚᱸ ᱵᱮᱵᱚᱥᱛᱷᱟ ᱵᱟᱝ ᱦᱩᱭ ᱞᱮᱱᱟ᱾ ᱱᱚᱣᱟ ᱵᱟᱠᱷᱨᱟ ᱛᱮ ᱪᱮᱫ ᱮᱢ ᱞᱟᱹᱭ ᱮᱫᱟ? ᱯᱟᱴᱴᱟ ᱨᱮᱱᱟᱜ ᱠᱟᱛᱷᱟ ᱪᱟᱞᱟᱜ ᱠᱟᱱᱟ, ᱠᱟᱨᱚᱱ ᱯᱟᱴᱴᱟ ᱨᱮᱱᱟᱜ ᱵᱮᱯᱟᱨ ᱫᱚ ᱦᱟᱸᱜ ᱠᱷᱟᱹᱞᱤ ᱟᱹᱰᱤ ᱥᱚᱨᱴ ᱴᱟᱭᱤᱢ ᱛᱮᱫᱚ ᱵᱟᱭ ᱦᱩᱭᱩᱜᱼᱟ, ᱟᱹᱰᱤ ᱨᱚᱠᱚᱢ ᱜᱟᱞᱢᱟᱨᱟᱣ ᱢᱮᱱᱟᱜᱼᱟ, ᱛᱚ ᱚᱱᱟ ᱟᱛᱮ ᱠᱟᱛᱷᱟ ᱪᱟᱞᱟᱜ ᱠᱟᱱᱟ᱾ ᱡᱚᱦᱟᱨ, ᱟᱹᱰᱤ ᱟᱹᱰᱤ ᱥᱟᱨᱦᱟᱣ᱾ ওইদিকে যান, ওইদিকে যান। হ্যাঁ, ওইদিকে আসুন। ওখানে চলে যা, ওখানে চলে যা। ᱯᱟᱨᱚᱢᱮᱱ 15 ᱡᱩᱞᱟᱭ ᱦᱤᱞᱳᱜ ᱡᱷᱟᱲᱠᱷᱚᱸᱰ ᱢᱩᱠᱛᱤ ᱢᱳᱨᱪᱟ ᱯᱚᱪᱷᱤᱢ ᱵᱟᱝᱞᱟ ᱯᱚᱱᱚᱛ ᱛᱷᱚᱠ ᱨᱮ ᱢᱤᱫ ᱜᱟᱞᱢᱟᱨᱟᱣ ᱟᱠᱷᱲᱟ ᱠᱚ ᱥᱟᱯᱲᱟᱣ ᱞᱮᱫᱟ ᱯᱩᱨᱩᱞᱤᱭᱟᱹ ᱡᱮᱞᱟ ᱨᱮᱭᱟᱜ ᱨᱚᱜᱷᱩᱱᱟᱛᱷᱯᱩᱨ ᱨᱮ᱾ ᱱᱚᱣᱟ ᱜᱟᱞᱢᱟᱨᱟᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱯᱚᱪᱷᱤᱢ ᱵᱟᱝᱞᱟ ᱯᱚᱱᱚᱛ ᱠᱩᱢᱩᱴ ᱨᱮᱱ ᱥᱚᱵᱷᱟᱯᱚᱛᱤ ᱯᱚᱨᱮᱥ ᱢᱟᱨᱟᱱᱰᱤ, ᱯᱚᱱᱚᱛ ᱛᱤᱨᱞᱟᱹ ᱞᱤᱰᱟᱨ ᱢᱟᱱᱚᱛᱤᱭᱟᱹ ᱜᱤᱛᱟ ᱢᱚᱫᱚᱠ ᱥᱟᱶᱛᱮ ᱯᱚᱪᱷᱤᱢ ᱢᱮᱫᱽᱱᱤᱯᱩᱨ, ᱡᱷᱟᱲᱜᱨᱟᱢ, ᱵᱟᱸᱠᱩᱲᱟ, ᱯᱩᱨᱩᱞᱤᱭᱟᱹ, ᱯᱩᱨᱵᱚ ᱵᱚᱨᱫᱷᱚᱢᱟᱱ ᱨᱮᱱ ᱡᱮᱞᱟ ᱢᱟᱲᱛᱮ ᱠᱚ ᱥᱮᱴᱮᱨ ᱠᱚ ᱛᱟᱦᱮᱸ ᱠᱟᱱᱟ᱾ ᱜᱟᱞᱢᱟᱨᱟᱣ ᱜᱚᱴᱟ ᱠᱮᱫᱟ ᱠᱚ ᱡᱮ ᱫᱟᱨᱟᱭ ᱠᱟᱱ 23 ᱟᱜᱚᱥᱴ ᱢᱟᱹᱦᱤᱛ ᱦᱤᱞᱳᱜ ᱡᱮᱞᱟ ᱥᱟᱥᱚᱠᱤᱭᱟᱹ ᱴᱷᱮᱱ ᱢᱟᱲᱛᱮ ᱢᱮᱢᱳᱨᱮᱱᱰᱟᱢ ᱠᱚ ᱮᱢ ᱢᱟ ᱥᱟᱱᱟᱢ ᱡᱮᱞᱟ ᱠᱩᱢᱩᱴ ᱠᱚ᱾ ᱡᱟᱦᱟᱸ ᱫᱟᱹᱵᱤ ᱠᱚ ᱞᱟᱹᱭᱛᱮ ᱢᱟᱲᱛᱮ ᱢᱮᱢᱳᱨᱮᱱᱰᱟᱢ ᱠᱚ ᱪᱟᱞᱟ, ᱚᱱᱟ ᱫᱟᱹᱵᱤ ᱠᱚᱫᱚ ᱦᱩᱭᱩᱜ ᱠᱟᱱ ᱛᱟᱠᱚᱣᱟ ᱯᱩᱨᱩᱞᱤᱭᱟᱹ, ᱵᱟᱸᱠᱩᱲᱟ, ᱯᱚᱪᱷᱤᱢ ᱢᱮᱫᱽᱱᱤᱯᱩᱨ, ᱱᱚᱣᱟ ᱠᱚ ᱯᱮᱭᱟ ᱡᱮᱞᱟ ᱟᱛᱮ ᱜᱨᱮᱴᱟᱨ ᱡᱷᱟᱲᱠᱷᱚᱸᱰ ᱯᱚᱱᱚᱛ ᱨᱮ ᱟᱹᱜᱩᱭ ᱦᱩᱭᱩᱜ ᱢᱟ, 2006 ᱞᱮᱠᱟᱛᱮ ᱵᱤᱨ ᱨᱮᱭᱟᱜ ᱦᱚᱠ ᱟᱹᱭᱫᱟᱹᱨ ᱟᱹᱭᱤᱱ ᱞᱟᱹᱜᱩᱭ ᱦᱩᱭᱩᱜ ᱢᱟ, ᱵᱷᱳᱴ ᱵᱟᱪᱷᱱᱟᱣ ᱛᱟᱭᱚᱢ ᱡᱷᱟᱲᱠᱷᱚᱸᱰ ᱨᱮᱱ ᱦᱚᱲ ᱪᱮᱛᱟᱱ ᱦᱤᱸᱥᱠᱟᱹ ᱦᱩᱞᱟᱹᱝ ᱵᱚᱱᱫᱚᱜ ᱢᱟ, ᱯᱷᱮᱠ ST certificate ᱵᱚᱱᱫᱚᱜ ᱢᱟ, ᱟᱹᱰᱤ ᱛᱟᱲᱟᱛᱟᱲᱤ ᱦᱚᱠᱟᱱ ᱦᱚᱲ ᱠᱚ ᱯᱨᱚᱫᱷᱟᱱ ᱢᱚᱱᱛᱨᱤ ᱟᱵᱟᱥ ᱡᱳᱡᱚᱱᱟ ᱮᱢᱟ ᱠᱚ ᱦᱩᱭᱩᱜ ᱢᱟ, ST SC certificate ᱪᱷᱟᱰᱟ ᱠᱟᱛᱮ ᱜᱮ NRG ᱨᱮᱭᱟᱜ 200 ᱫᱤᱱ ᱨᱮᱱᱟᱜ ᱠᱟᱹᱢᱤ ᱮᱢᱟ ᱠᱚ ᱦᱩᱭᱩᱜ ᱢᱟ, ᱯᱨᱚᱠᱨᱤᱛᱤ ᱨᱮᱭᱟᱜ ᱞᱟᱭᱚᱝ ᱩᱡᱟᱹᱲ ᱠᱟᱛᱮ ᱚᱡᱳᱫᱽᱫᱷᱟ ᱵᱩᱨᱩ ᱨᱮ ᱡᱟᱦᱟᱱ ᱯᱨᱚᱡᱮᱠᱴ ᱟᱞᱚ ᱛᱮᱭᱟᱨᱚᱜ ᱢᱟ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚ ᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾